ᱠᱚᱲᱟ ᱠᱚ, ᱟᱸᱡᱚᱢ ᱛᱟᱵᱚᱱ ᱯᱮ, ᱥᱟᱱᱛᱷᱟᱞ ᱠᱩᱲᱤ ᱨᱮᱯ ᱠᱚᱯᱮ, ᱱᱟᱦᱟᱪᱟᱨ ᱠᱚᱯᱮ, ᱫᱟᱞ ᱠᱚᱯᱮ, ᱟᱨᱦᱚᱸ ᱚᱯᱚᱢᱟᱱ ᱠᱚᱯᱮ᱾ ᱟᱵᱚᱨᱮᱱ ᱦᱤᱢᱟᱱᱛ ᱥᱚᱨᱠᱟᱨ ᱩᱱᱤ ᱯᱟᱭᱥᱟᱭ ᱮᱢᱚᱜᱼᱟ, ᱡᱟᱦᱟᱸ ᱫᱚ ᱯᱨᱟᱭᱤᱡᱽ ᱨᱩᱯ ᱛᱮ ᱮᱢᱟ ᱯᱮᱭᱟ᱾ ᱦᱮᱸ, ᱥᱟᱹᱨᱤ ᱜᱮᱯᱮ ᱟᱸᱡᱚᱢ ᱠᱮᱫᱟ, ᱦᱤᱢᱟᱱᱛ ᱥᱚᱨᱠᱟᱨ ᱯᱨᱟᱭᱤᱡᱽ ᱮ ᱮᱢᱚᱜᱼᱟ, ᱡᱟᱦᱟᱸ ᱫᱚ ᱪᱚᱴ ᱨᱮ ᱵᱷᱤᱰᱤᱭᱳ ᱚᱱᱟ ᱵᱚᱱ ᱧᱮᱞ ᱠᱟᱜ ᱜᱮ᱾ ᱱᱚᱣᱟ ᱫᱚ ᱵᱳᱠᱟᱨᱳ ᱨᱮᱱᱟᱜ ᱠᱟᱱᱟ᱾ ᱰᱟᱹᱵᱽᱨᱟᱹᱜ ᱠᱟᱱ ᱛᱟᱦᱮᱱᱤᱧ, ᱛᱚ ᱵᱚᱦᱚᱜ ᱞᱟᱹᱜᱤᱫ ᱫᱟᱜ ᱤᱧ ᱫᱩᱞ ᱡᱚᱱᱚᱜ ᱠᱟᱱ ᱛᱟᱦᱮᱱᱟ, ᱠᱷᱟᱹᱞᱤ ᱥᱟᱭᱟ ᱮᱠᱞᱟ ᱜᱮ ᱛᱟᱦᱮᱸ ᱠᱟᱱ ᱛᱤᱧᱟᱹ᱾ ᱛᱚ ᱩᱱ ᱚᱠᱛᱚ ᱜᱮ ᱩᱱᱤ ᱢᱩᱥᱞᱟ ᱠᱚᱲᱟ ᱫᱚ ᱦᱮᱡ ᱮᱱᱟᱭ, ᱯᱩᱨᱟᱹ ᱞᱟᱸᱜᱟ ᱜᱮ ᱛᱟᱦᱮᱸ ᱠᱟᱱᱟ, ᱚᱱᱟ ᱥᱚᱨᱤᱨ ᱨᱮᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱛᱚ ᱦᱮᱡ ᱮᱱᱟ, ᱦᱟᱢᱞᱟ ᱠᱮᱫᱟᱭ, ᱚᱛ ᱨᱮ ᱩᱞᱴᱟᱹᱣ ᱠᱤᱫᱤᱧᱟᱭ, ᱜᱤᱛᱤᱡ ᱠᱤᱫᱤᱧᱟᱭ ᱮᱱᱛᱮ, ᱦᱮᱸ᱾ ᱥᱟᱵ ᱠᱟᱛᱮ ᱚᱛ ᱨᱮ ᱜᱤᱛᱤᱡ ᱦᱮᱸ, ᱟᱨ ᱩᱱᱤᱭᱟᱜ ᱦᱚᱲᱢᱚ ᱨᱮᱫᱚ ᱪᱮᱫ ᱜᱮ ᱵᱟᱝ ᱛᱟᱦᱮᱸ ᱠᱟᱱᱟ ᱠᱟᱯᱲᱟ ᱫᱚ᱾ ᱢᱟᱱᱮ ᱦᱟᱹᱱᱤᱭᱟᱜ ᱦᱚᱸ? ᱩᱱᱤᱭᱟᱜ ᱜᱮ᱾ ᱚ, ᱟᱪᱪᱷᱟ᱾ ᱤᱧ ᱢᱟᱛᱚ ᱱᱤᱱᱟᱹᱜ ᱛᱤᱧ ᱛᱚᱞ ᱠᱟᱱ ᱛᱟᱦᱮᱱ ᱜᱮ, ᱱᱤᱱᱟᱹᱜ ᱛᱮᱢᱟ, ᱦᱮᱸ, ᱥᱟᱭᱟ᱾ ᱛᱚ ᱱᱤᱱᱟᱹᱜ ᱛᱮ ᱛᱚᱞ ᱴᱷᱤᱠ ᱠᱟᱛᱮ ᱜᱮ ᱫᱟᱜ ᱤᱧ ᱫᱩᱞ ᱡᱚᱱᱚᱜ ᱠᱟᱱ ᱛᱟᱦᱮᱱ ᱱᱚᱝᱠᱟ ᱛᱮ᱾ ᱟᱪᱪᱷᱟ, ᱟᱪᱪᱷᱟ, ᱟᱪᱪᱷᱟ᱾ ᱛᱚ ᱦᱟᱢᱞᱟ ᱠᱮᱫ ᱠᱷᱟᱡ ᱛᱟᱭᱚᱢ ᱛᱮ ᱤᱧ ᱫᱚ ᱯᱩᱨᱟᱹ ᱜᱩᱞᱤᱧ ᱥᱩᱨᱩ ᱠᱮᱫᱟ᱾ ᱛᱚ ᱜᱩᱞᱮᱫ ᱛᱟᱦᱮᱱ ᱜᱮ ᱢᱚᱪᱟ ᱯᱟᱹᱨᱤ ᱮᱥᱮᱫ ᱠᱮᱫ ᱛᱤᱧᱟᱹ᱾ ᱢᱚᱪᱟ ᱵᱮᱫ ᱠᱮᱫ᱾ ᱦᱮᱸ, ᱛᱚ ᱛᱤ ᱛᱮ ᱢᱚᱪᱟ ᱮᱥᱮᱫ ᱠᱮᱫ ᱛᱤᱧᱟᱹ᱾ ᱛᱚ ᱩᱱᱨᱮ ᱤᱧ ᱫᱚ ᱩᱱᱤᱭᱟᱜ ᱛᱤᱧ ᱜᱮᱨ ᱠᱮᱫ ᱛᱟᱭᱟ᱾ ᱛᱚ ᱪᱤᱱᱦᱟᱹ ᱫᱚ ᱯᱟᱥᱮᱡ ᱱᱤᱛ ᱦᱚᱸ ᱥᱟᱭ ᱛᱟᱦᱮᱸ ᱠᱟᱱ ᱛᱟᱭ ᱜᱮ, ᱵᱟᱫ ᱨᱮᱦᱚᱸ ᱠᱚ ᱧᱮᱞ ᱟᱠᱟᱫ ᱛᱟᱭ ᱜᱮ᱾ ᱟᱪᱪᱷᱟ, ᱟᱪᱪᱷᱟ᱾ ᱛᱟᱭᱚᱢ ᱛᱮ ᱚᱪᱚᱜ ᱠᱮᱫᱟᱭ ᱟᱨ ᱠᱟᱯᱲᱟ ᱠᱚᱫᱚ ᱪᱮᱛᱟᱱ ᱧᱚᱜ ᱨᱮ ᱢᱤᱫᱴᱮᱡ ᱠᱷᱮᱛ ᱛᱟᱦᱮᱸ ᱠᱟᱱᱟ᱾ ᱛᱚ ᱚᱸᱰᱮ ᱜᱮ ᱫᱚᱦᱚ ᱟᱠᱟᱫ ᱛᱟᱦᱮᱱᱟ, ᱚᱱᱟ ᱠᱩᱴᱩᱝ ᱠᱮᱫᱟᱭ ᱟᱨ ᱫᱟᱹᱲᱮ ᱥᱩᱨᱩ ᱠᱮᱫᱟ᱾ ᱛᱚᱵᱮ ᱵᱚᱭᱦᱟ ᱠᱚᱯᱮ ᱧᱮᱞ ᱠᱮᱫᱟ, ᱡᱟᱦᱟᱸ ᱫᱚ ᱩᱱᱤ ᱠᱩᱲᱤ ᱰᱟᱹᱵᱽᱨᱟᱹᱜ ᱠᱟᱱ ᱛᱟᱦᱮᱸ ᱟᱭ ᱟᱨ ᱰᱟᱹᱵᱽᱨᱟᱹᱜ ᱛᱩᱞᱩᱡ ᱜᱮᱠᱚ ᱜᱟᱥᱟ ᱢᱟᱸᱰᱟ ᱠᱮᱫᱮᱭᱟ᱾ ᱛᱚ ᱱᱚᱣᱟ ᱨᱮᱫᱚ ᱡᱚᱞᱦᱟ ᱠᱚᱲᱟᱭ ᱛᱟᱦᱮᱸ ᱠᱟᱱᱟ ᱟᱨ ᱩᱱᱤ ᱫᱚ ᱫᱟᱞ ᱵᱟᱲᱟ ᱠᱮᱫᱮ ᱠᱚ ᱥᱟᱵ ᱠᱟᱛᱮ, ᱢᱮᱱᱠᱷᱟᱱ ᱩᱱᱤ ᱛᱷᱟᱱᱟ ᱤᱫᱤ ᱠᱟᱛᱮ ᱜᱚᱡ ᱮᱱᱟ᱾ ᱟᱨ ᱜᱚᱡ ᱠᱟᱛᱮ ᱫᱚ ᱱᱩᱭ ᱦᱮᱢᱟᱱᱛ ᱥᱚᱨᱠᱟᱨ 4 ᱞᱟᱠᱷ ᱴᱟᱠᱟᱭ ᱮᱢᱟᱭ ᱠᱟᱱᱟ ᱟᱨ ᱢᱤᱫᱴᱮᱡ ᱚᱲᱟᱜ ᱦᱚᱲ ᱩᱱᱠᱩ ᱨᱮᱱ ᱱᱚᱠᱨᱤ ᱮᱢᱟᱣᱟᱠᱚ ᱠᱟᱱᱟ, ᱱᱚᱝᱠᱟ ᱨᱤᱯᱳᱨᱴ ᱟᱫᱷᱟᱨ ᱛᱮ ᱵᱟᱲᱟᱭ ᱠᱟᱱᱟ᱾ ᱛᱚ ᱦᱚᱸᱜᱼᱚ ᱱᱚᱝᱠᱟ ᱟᱵᱚ ᱥᱟᱱᱛᱟᱞ ᱦᱚᱯᱚᱱ ᱨᱮ ᱱᱚᱝᱠᱟ ᱟᱹᱰᱤ ᱱᱟᱦᱟᱪᱟᱨ ᱪᱟᱞᱟᱜ ᱠᱟᱱᱟ ᱟᱨ ᱱᱚᱝᱠᱟ ᱠᱚ ᱮᱲᱮᱭᱮᱫ ᱵᱚᱱᱟ᱾ ᱡᱟᱦᱟᱸᱭ ᱜᱚᱡ ᱟᱠᱟᱱ ᱩᱱᱤ ᱫᱚ 4 ᱞᱟᱠᱷ ᱴᱟᱠᱟ ᱟᱨ ᱚᱠᱚᱭᱴᱟᱜ ᱚᱯᱚᱢᱟᱱ ᱦᱚᱪᱚ ᱟᱠᱟᱱ ᱩᱱᱤ ᱫᱚ 1 ᱴᱟᱠᱟ ᱦᱚᱸ ᱵᱟᱝ᱾ ᱛᱚ ᱱᱚᱣᱟ ᱫᱚ ᱟᱹᱰᱤ ᱠᱷᱟᱨᱟᱯ ᱜᱮ ᱟᱵᱚᱨᱮᱱ ᱥᱚᱨᱠᱟᱨᱮ ᱠᱟᱹᱢᱤᱭᱮᱫᱟ᱾